ᱵᱚᱦᱚᱜ ᱜᱮ ᱵᱷᱤᱰᱤ ᱞᱮᱠᱟ ᱯᱨᱚᱵᱷᱩ, ᱟᱨ ᱛᱟᱭᱚᱢ ᱥᱟᱶ ᱤᱫᱤᱧ ᱠᱟᱱᱟ ᱯᱨᱚᱵᱷᱩ᱾ ᱦᱮ ᱯᱨᱚᱵᱷᱩ ᱡᱤᱥᱩ ᱢᱟᱥᱤ, ᱟᱢ ᱤᱧ ᱨᱮᱱ ᱜᱩᱯᱤ ᱠᱟᱱᱟ ᱯᱨᱚᱵᱷᱩ᱾ ᱟᱢ ᱜᱮ ᱟᱹᱭᱩᱨᱤᱧ ᱢᱮ ᱯᱨᱚᱵᱷᱩ, ᱟᱢ ᱜᱮ ᱜᱩᱯᱤᱧ ᱢᱮ ᱯᱨᱚᱵᱷᱩ ᱡᱤᱥᱩ᱾ ᱚᱱᱟ ᱞᱮᱜᱮ ᱫᱟᱜ ᱴᱷᱮᱱ ᱯᱨᱚᱵᱷᱩ, ᱚᱱᱟ ᱞᱮᱜᱮ ᱢᱟᱹᱛᱩ ᱫᱟᱜ ᱨᱮ ᱤᱫᱤᱧ ᱢᱮ ᱯᱨᱚᱵᱷᱩ᱾ ᱟᱨ ᱯᱨᱚᱵᱷᱩ ᱡᱤᱥᱩ ᱢᱟᱥᱤ, ᱚᱱᱟ ᱞᱮᱜᱮ ᱜᱷᱟᱥ ᱨᱮ ᱤᱫᱤᱧ ᱢᱮ ᱯᱨᱚᱵᱷᱩ᱾ ᱚᱠᱟᱨᱮ ᱪᱟᱨᱟᱧ ᱧᱟᱢᱟ ᱯᱨᱚᱵᱷᱩ, ᱚᱠᱟᱨᱮ ᱡᱚᱢᱤᱧ ᱧᱟᱢᱟ ᱯᱨᱚᱵᱷᱩ, ᱚᱠᱟᱨᱮ ᱧᱩᱭᱤᱧ ᱧᱟᱢᱟ ᱯᱨᱚᱵᱷᱩ᱾ ᱦᱮ ᱵᱟᱵᱟ, ᱟᱢ ᱜᱮ ᱯᱨᱚᱵᱷᱩ ᱡᱤᱥᱩ ᱢᱟᱥᱤ ᱥᱟᱱᱟᱢ ᱠᱚᱨᱮᱱ ᱜᱩᱯᱤ ᱠᱟᱱᱟ ᱯᱨᱚᱵᱷᱩ᱾ ᱟᱨ ᱩᱱᱤ ᱯᱨᱚᱵᱷᱩ ᱡᱤᱥᱩ, ᱦᱟᱞᱮᱞᱩᱭᱟ, ᱛᱤᱦᱤᱧ ᱟᱵᱚ ᱠᱚ ᱛᱟᱞᱟᱨᱮ ᱢᱮᱱᱟᱭᱟ ᱜᱩᱯᱤ ᱢᱮᱱ ᱠᱟᱛᱮ, ᱦᱟᱞᱮᱞᱩᱭᱟ᱾ ᱳ ᱭᱤᱥᱩ, ᱦᱟᱞᱮᱞᱩᱭᱟ᱾ ᱳ ᱞᱚᱨᱰ, ᱦᱟᱞᱮᱞᱩᱭᱟ᱾ ᱢᱚᱦᱤᱢᱟ ᱯᱨᱚᱵᱷᱩ, ᱢᱚᱦᱤᱢᱟ ᱯᱨᱚᱵᱷᱩ, ᱛᱮᱨᱤ ᱥᱛᱩᱛᱤ ᱦᱳ ᱯᱨᱚᱵᱷᱩ, ᱟᱢᱟᱜ ᱥᱟᱨᱦᱟᱣ ᱦᱩᱭᱩᱜ ᱛᱟᱢᱟ ᱯᱨᱚᱵᱷᱩ᱾ ᱦᱮ ᱵᱟᱵᱟ, ᱛᱤᱦᱤᱧ ᱱᱚᱣᱟ ᱡᱟᱭᱜᱟ ᱨᱮ ᱯᱨᱚᱵᱷᱩ, ᱟᱢᱟᱜ, ᱦᱟᱞᱮᱞᱩᱭᱟ, ᱨᱮᱱ ᱵᱷᱤᱰᱤ ᱠᱚ ᱯᱨᱚᱵᱷᱩ, ᱟᱢ ᱨᱮᱱ ᱵᱷᱤᱰᱤ ᱠᱚ ᱯᱨᱚᱵᱷᱩ, ᱟᱞᱮ ᱧᱮᱞ ᱞᱮ ᱯᱨᱚᱵᱷᱩ᱾ ᱦᱮ ᱯᱨᱚᱵᱷᱩ ᱡᱤᱥᱩ ᱢᱟᱥᱤ, ᱟᱡ ᱯᱨᱚᱵᱷᱩ ᱡᱤᱥᱩ, ᱦᱟᱞᱮᱞᱩᱭᱟ, ᱟᱢ ᱨᱮᱱ ᱵᱷᱤᱰᱤ ᱡᱮᱢᱚᱱ ᱥᱟᱹᱨᱤ ᱡᱟᱭᱜᱟ ᱨᱮᱠᱚ ᱥᱮᱴᱮᱨᱚᱜᱼᱟ, ᱥᱟᱹᱦᱤ ᱡᱟᱭᱜᱟ ᱨᱮᱠᱚ ᱥᱮᱴᱮᱨᱚᱜᱼᱟ ᱯᱨᱚᱵᱷᱩ᱾ ᱟᱨ ᱵᱟᱵᱟ, ᱚᱠᱟᱨᱮ ᱩᱱᱠᱩ ᱵᱟᱧᱪᱟᱣ ᱦᱩᱭᱩᱜ, ᱚᱠᱟᱨᱮ ᱟᱞᱮ ᱵᱟᱧᱪᱟᱣ ᱦᱩᱭᱩᱜ ᱯᱨᱚᱵᱷᱩ ᱡᱤᱥᱩ, ᱚᱸᱰᱮ ᱟᱞᱮ ᱞᱮ ᱥᱮᱴᱮᱨ᱾ ᱦᱮ ᱯᱨᱚᱵᱷᱩ ᱡᱤᱥᱩ, ᱟᱢ ᱜᱮ ᱟᱞᱮ ᱥᱚᱸᱜᱮ ᱨᱮ ᱛᱟᱦᱮᱱ ᱢᱮ᱾ ᱳ ᱭᱤᱥᱩ, ᱦᱟᱞᱮᱞᱩᱭᱟ᱾ ᱳ ᱭᱤᱥᱩ, ᱦᱟᱞᱮᱞᱩᱭᱟ᱾ ᱳ ᱭᱤᱥᱩ, ᱢᱚᱦᱤᱢᱟ, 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 ᱢᱚᱦᱤᱢᱟ᱾ ᱭᱤᱥᱩ, ᱫᱷᱱᱭᱚᱵᱟᱫ, ᱫᱷᱱᱭᱚᱵᱟᱫ᱾ ᱭᱤᱥᱩ᱾ ᱳ ᱭᱤᱥᱩ, ᱦᱟᱞᱮᱞᱩᱭᱟ᱾ ᱭᱤᱥᱩ, ᱦᱟᱞᱮᱞᱩᱭᱟ᱾ Thank you, Jesus, ᱦᱟᱞᱮᱞᱩᱭᱟ᱾ ᱦᱮ ᱯᱨᱚᱵᱷᱩ ᱡᱤᱥᱩ ᱢᱟᱥᱤ, ᱟᱵᱚ ᱡᱩᱫᱤ ᱟᱵᱚ ᱡᱤᱭᱚᱱ ᱵᱚ ᱮᱢᱟᱣᱟᱭᱟ, ᱛᱚ ᱯᱨᱚᱵᱷᱩ ᱡᱤᱥᱩ ᱢᱟᱥᱤ ᱟᱵᱚ ᱱᱤᱛ ᱠᱷᱚᱱ ᱞᱟᱹᱭ ᱠᱟᱛᱮ ᱟᱹᱣᱨᱤ ᱦᱟᱨᱟ ᱦᱟᱹᱵᱤᱡ, ᱦᱟᱨᱟ ᱠᱷᱚᱱ ᱞᱟᱹᱭ ᱠᱟᱛᱮ ᱟᱹᱣᱨᱤ ᱦᱟᱨᱟ ᱵᱩᱰᱷᱤ ᱦᱟᱹᱵᱤᱡ, ᱟᱹᱣᱨᱤ ᱜᱚᱡᱚᱜ ᱦᱟᱹᱵᱤᱡ ᱩᱱᱤ ᱡᱤᱥᱩ ᱢᱟᱥᱤ ᱟᱵᱚᱭ ᱜᱩᱯᱤ ᱵᱚᱱᱟ᱾ ᱡᱩᱫᱤ ᱟᱵᱚ ᱵᱚᱱ ᱟᱸᱜᱚᱪᱮᱭᱟ, ᱡᱩᱫᱤ ᱟᱵᱚᱣᱟᱜ ᱡᱤᱭᱚᱱ ᱩᱱᱤ ᱵᱚᱱ ᱡᱤᱢᱟᱹᱭᱟ, ᱟᱨ ᱟᱵᱚᱨᱮᱱ ᱜᱩᱯᱤ ᱢᱮᱱᱛᱮ ᱵᱚᱱ ᱟᱸᱜᱚᱪᱮᱭᱟ ᱩᱱᱤ᱾ ᱭᱤᱥᱩ, ᱦᱟᱞᱮᱞᱩᱭᱟ᱾ ᱭᱤᱥᱩ, ᱦᱟᱞᱮᱞᱩᱭᱟ᱾ ᱦᱮ ᱯᱨᱚᱵᱷᱩ ᱡᱤᱥᱩ, ᱟᱢ ᱨᱮᱱ ᱟᱛᱢᱟ ᱯᱨᱚᱵᱷᱩ ᱡᱤᱥᱩ ᱢᱟᱥᱤ ᱱᱚᱣᱟ ᱛᱟᱞᱟᱨᱮ ᱯᱷᱮᱰᱚᱜ ᱞᱟᱹᱜᱤᱫ ᱠᱚ ᱦᱤᱡᱩᱜ ᱠᱟᱱᱟ ᱯᱨᱚᱵᱷᱩ᱾ ᱦᱮ ᱵᱟᱵᱟ, ᱱᱚᱣᱟ ᱛᱟᱞᱟᱨᱮ ᱯᱨᱚᱵᱷᱩ ᱡᱤᱥᱩ ᱢᱟᱥᱤ, ᱟᱞᱮ ᱡᱚᱛᱚ ᱠᱚ ᱯᱨᱚᱵᱷᱩ ᱡᱤᱥᱩ ᱢᱟᱥᱤ ᱡᱚᱴᱮᱫ ᱞᱮ ᱞᱟᱹᱜᱤᱫ ᱞᱮ ᱠᱚ ᱦᱤᱡᱩᱜ ᱠᱟᱱᱟ ᱯᱨᱚᱵᱷᱩ᱾ ᱦᱮ ᱵᱟᱵᱟ, ᱟᱞᱮ ᱥᱚᱸᱜᱮ ᱨᱮ ᱯᱨᱚᱵᱷᱩ ᱡᱤᱥᱩ ᱢᱟᱥᱤ ᱛᱟᱦᱮᱱ ᱞᱟᱹᱜᱤᱫ ᱟᱢ ᱠᱟᱱᱟ ᱯᱨᱚᱵᱷᱩ᱾ ᱵᱟᱵᱟ, ᱦᱟᱞᱮᱞᱩᱭᱟ᱾ ᱦᱮ ᱯᱨᱚᱵᱷᱩ ᱡᱤᱥᱩ ᱢᱟᱥᱤ, ᱛᱤᱦᱤᱧ ᱫᱷᱟᱹᱨᱛᱤ ᱨᱮ ᱢᱟᱱᱣᱟ ᱟᱡ ᱨᱮᱱ ᱡᱟᱱᱣᱟᱨ ᱠᱚᱭ ᱜᱩᱯᱤ ᱯᱨᱚᱵᱷᱩ, ᱩᱱᱠᱩ ᱡᱟᱱᱣᱟᱨ ᱟᱫ ᱞᱮᱭᱟ ᱯᱨᱚᱵᱷᱩ᱾ ᱢᱮᱱᱠᱷᱟᱱ ᱡᱤᱥᱩ ᱢᱟᱹᱥᱤ, ᱟᱢ ᱫᱚ ᱟᱢ ᱨᱮᱱ ᱵᱷᱤᱰᱤ, ᱟᱢ ᱨᱮᱱ ᱢᱟᱱᱣᱟ ᱯᱨᱚᱵᱷᱩ, ᱛᱤᱥ ᱦᱚᱸ ᱵᱟᱢ ᱟᱫ ᱠᱚᱣᱟ᱾ ᱮᱱᱛᱮ ᱯᱨᱚᱵᱷᱩ ᱡᱤᱥᱩ ᱢᱟᱹᱥᱤ, ᱟᱢᱮᱢ ᱢᱮᱱᱫᱟ ᱯᱨᱚᱵᱷᱩ, ᱤᱧ ᱴᱷᱮᱱ ᱠᱷᱚᱱ ᱫᱚ ᱚᱠᱚᱭ ᱦᱚᱸ ᱵᱟᱠᱚ ᱤᱫᱤ ᱫᱟᱲᱮᱭᱟᱠᱚᱣᱟ᱾ ᱦᱮ ᱯᱨᱚᱵᱷᱩ ᱡᱤᱥᱩ, ᱟᱢ ᱴᱷᱮᱱ ᱠᱷᱚᱱ ᱫᱚ ᱚᱠᱚᱭ ᱦᱚᱸ ᱵᱟᱠᱚ ᱨᱮᱡ ᱫᱟᱲᱮᱭᱟᱠᱚᱣᱟ ᱯᱨᱚᱵᱷᱩ᱾ ᱦᱮ ᱵᱟᱵᱟ, ᱟᱢ ᱜᱮ ᱥᱟᱹᱨᱤ ᱜᱩᱯᱤ ᱠᱟᱱᱟ ᱯᱨᱚᱵᱷᱩ, ᱟᱨ ᱥᱟᱹᱨᱤ ᱜᱩᱯᱤ ᱫᱚ ᱟᱡ ᱨᱮᱱ ᱵᱷᱤᱰᱤ ᱠᱚ ᱞᱟᱹᱜᱤᱫ ᱟᱡ ᱡᱤᱣᱤᱭ ᱟᱞᱟᱭᱟ᱾ ᱦᱮ ᱯᱨᱚᱵᱷᱩ ᱡᱤᱥᱩ, ᱛᱤᱦᱤᱧ ᱟᱢ ᱫᱚ ᱟᱢ ᱨᱮᱱ ᱵᱷᱤᱰᱤ ᱠᱚ ᱞᱟᱹᱜᱤᱫ ᱯᱨᱚᱵᱷᱩ ᱟᱢᱟᱜ ᱡᱤᱣᱤᱢ ᱟᱞᱟᱭ ᱠᱮᱫᱟ᱾